ᱡᱚᱦᱟᱨ, ᱤᱧᱟᱹᱜ ᱤᱭᱩᱴᱩᱵᱽ ᱪᱮᱱᱮᱞ ᱛᱤᱧ ᱥᱟᱹᱜᱩᱱ ᱫᱟᱨᱟᱢᱮᱫ ᱯᱮᱭᱟ᱾ ᱱᱚᱜᱼᱚ ᱱᱚᱰᱮ ᱞᱤᱧ ᱫᱩᱲᱩᱵ ᱟᱠᱟᱱᱟ ᱟᱭᱳ ᱥᱟᱞᱟᱜ᱾ ᱟᱹᱞᱤᱧ ᱫᱚᱞᱤᱧ ᱥᱚᱡᱽ ᱞᱮᱱ ᱛᱟᱦᱮᱸᱫ, ᱪᱟᱞᱟᱜ ᱟᱹᱞᱤᱧ ᱢᱮᱱᱛᱮ ᱮᱱᱮᱡ, ᱰᱷᱟᱵᱩᱞ ᱛᱟᱢᱥᱟ ᱮᱱᱮᱡ᱾ ᱪᱮᱫᱟᱜ ᱭᱟ ᱵᱟᱞᱟᱝ ᱪᱟᱞᱟᱣ ᱞᱮᱱᱟ? ᱪᱮᱫᱟᱜ ᱮᱢ ᱵᱟᱦᱱᱟ ᱠᱮᱜᱼᱟ ᱟᱢ ᱫᱚ? ᱥᱟᱰᱮ ᱦᱚᱸ ᱵᱟᱝ᱾ ᱛᱤᱠᱤᱱ ᱠᱤᱱ ᱵᱟᱝᱟ ᱠᱮᱜᱼᱟ ᱠᱤᱱ, ᱟᱫᱚ ᱤᱧ ᱢᱟᱧ ᱥᱚᱡᱽ ᱴᱷᱤᱠ ᱞᱮᱱ ᱛᱟᱦᱮᱸᱫ, ᱟᱡ ᱦᱚᱸ ᱢᱚᱱᱮ ᱢᱚᱱᱮ ᱛᱮᱫᱚ ᱥᱚᱡᱽ ᱞᱮᱱ ᱜᱮᱭᱟ᱾ ᱟᱫᱚ ᱵᱟᱹᱞᱤᱧ ᱥᱮᱱᱚᱜᱼᱟ, ᱢᱚᱱᱮ ᱩᱨᱤᱡ ᱠᱟᱜ ᱞᱤᱧ ᱵᱟᱹᱞᱤᱧ ᱥᱮᱱᱚᱜᱼᱟ ᱱᱤᱛᱚᱜ ᱫᱚ᱾ ᱚᱲᱟᱜ ᱠᱚᱨᱮ ᱜᱮ ᱡᱟᱦᱟᱱᱟᱜ ᱠᱚᱜᱮ ᱞᱤᱧ ᱠᱟᱹᱢᱤ ᱵᱟᱲᱟᱭᱟ, ᱵᱟᱹᱞᱤᱧ ᱥᱮᱱᱚᱜᱼᱟ᱾ ᱟᱨ ᱴᱟᱢᱟᱠ ᱨᱩ ᱦᱚᱸ ᱵᱟᱝ ᱥᱟᱰᱮ ᱠᱟᱱ ᱫᱚ, ᱢᱟᱹᱭᱤᱠ ᱦᱚᱸ ᱵᱟᱭ ᱥᱟᱰᱮ ᱠᱟᱱᱟ᱾ ᱠᱚᱢᱯᱤᱴᱤᱥᱚᱱ ᱡᱟᱛᱨᱟ ᱱᱟᱜ ᱦᱩᱭ ᱫᱚ ᱦᱩᱭᱩᱜᱼᱟ ᱠᱚ, ᱞᱟᱹᱭᱮᱜᱼᱟ ᱠᱚ᱾ ᱟᱫᱚ ᱫᱷᱤᱱᱟᱹᱝ ᱟᱹᱭᱩᱵ ᱦᱚᱸ ᱚᱠᱚᱭ ᱧᱮᱧᱮᱞ ᱠᱟᱱᱟᱭ? ᱢᱚᱬᱮ ᱠᱚ ᱛᱩᱨᱩᱭ ᱠᱚᱢ ᱥᱮᱨᱮᱧᱟ ᱥᱮ ᱵᱟᱝ? ᱵᱟᱝ᱾ ᱟᱨ ᱛᱤᱥᱮᱢ ᱥᱮᱨᱮᱧᱟ? ᱦᱟᱯᱮ ᱛᱤᱥᱤᱧ ᱥᱮᱨᱮᱧᱟ, ᱵᱟᱦᱟᱜ ᱠᱟᱱ ᱫᱩᱧ ᱱᱟᱦᱟᱜ ᱤᱭᱟᱹ᱾ ᱡᱳᱨ ᱫᱷᱟᱨᱟ ᱧᱚᱜ ᱞᱟᱹᱭ ᱢᱮ, ᱵᱟᱠᱚ ᱟᱸᱡᱚᱢᱮᱜᱼᱟ᱾ ᱦᱟᱯᱮᱭᱟ, ᱢᱟᱢᱚ ᱚᱲᱟᱜ ᱵᱟᱦᱟ ᱱᱟᱦᱟᱜ ᱤᱧ ᱪᱟᱞᱟᱜ ᱞᱟᱹᱜᱤᱫ᱾ ᱚ ᱦᱚᱸ᱾ ᱩᱱ ᱡᱚᱠᱷᱟ? ᱦᱳᱭ᱾ ᱦᱳᱭ, ᱚᱱᱟ ᱦᱚᱸ ᱴᱷᱤᱠ ᱜᱮᱭᱟ᱾ ᱦᱳᱭ, ᱢᱟᱢᱚ ᱛᱟᱠᱚ ᱴᱷᱮᱱ ᱱᱟᱦᱟᱜ ᱤᱧ ᱪᱟᱞᱟᱜᱼᱟ᱾ ᱢᱟᱢᱚ ᱛᱟᱠᱚ ᱴᱷᱮᱱᱮᱢ ᱥᱮᱨᱮᱧᱟ? ᱦᱮᱸ᱾ ᱱᱚᱰᱮ ᱫᱤᱥᱚᱢ ᱵᱟᱹᱧ ᱵᱩᱡᱟ, ᱚᱸᱰᱮ ᱫᱚ ᱢᱟᱢᱚ ᱥᱟᱞᱟᱜ ᱱᱟᱦᱟᱜ ᱤᱧ ᱥᱮᱨᱮᱧᱟ᱾ ᱦᱟᱨᱢᱳᱱᱤᱭᱟᱢᱟᱭ ᱱᱟᱦᱟᱜ ᱢᱟᱢᱚ, ᱵᱮᱦᱞᱟᱭ ᱵᱟᱡᱟᱣᱟ, ᱟᱢᱮᱢ ᱥᱮᱨᱮᱧᱟ᱾ ᱵᱟᱝ᱾ ᱢᱟᱨᱟᱝ ᱟᱭᱳ ᱠᱚ ᱟᱹᱜᱩᱭ ᱠᱷᱟᱱ ᱫᱚ ᱛᱟᱹᱦᱩᱢ ᱢᱚᱡᱟᱜᱼᱟ᱾ ᱦᱮᱸ᱾ ᱨᱟᱴ ᱯᱟᱴ, ᱦᱳᱭ᱾ ᱱᱚᱰᱮ ᱞᱤᱧ ᱫᱩᱲᱩᱵ ᱟᱠᱟᱱᱟ ᱟᱭᱳ ᱥᱟᱞᱟᱜ᱾ ᱟᱹᱞᱤᱧ ᱫᱚᱞᱤᱧ ᱥᱚᱡᱽ ᱞᱮᱱ ᱛᱟᱦᱮᱸᱫ, ᱪᱟᱞᱟᱜ ᱟᱹᱞᱤᱧ ᱢᱮᱱᱛᱮ ᱮᱱᱮᱡ, ᱰᱷᱟᱵᱩᱞ ᱛᱟᱢᱥᱟ ᱮᱱᱮᱡ᱾ ᱪᱮᱫᱟᱜ ᱭᱟ ᱵᱟᱞᱟᱝ ᱪᱟᱞᱟᱣ ᱞᱮᱱᱟ? ᱪᱮᱫᱟᱜ ᱮᱢ ᱵᱟᱦᱱᱟ ᱠᱮᱜᱼᱟ ᱟᱢ ᱫᱚ? ᱥᱟᱰᱮ ᱦᱚᱸ ᱵᱟᱝ ᱟᱸᱡᱚᱢᱚᱜ ᱠᱟᱱ᱾ ᱠᱟᱛᱷᱟ ᱫᱚ ᱱᱚᱣᱟ ᱠᱟᱱᱟ, ᱟᱹᱞᱤᱧ ᱫᱚ ᱵᱟᱱᱟ ᱦᱚᱲ ᱜᱮᱞᱤᱧ ᱥᱚᱡᱽ ᱞᱮᱱ ᱛᱟᱦᱮᱸᱫ ᱫᱚ, ᱟᱫᱚ ᱥᱟᱰᱮ ᱦᱚᱸ ᱵᱟᱝ ᱟᱸᱡᱚᱢ ᱞᱮᱱᱟ ᱮᱠ ᱨᱮ, ᱟᱨ ᱫᱩᱭ ᱨᱮᱢᱟ ᱡᱚᱴᱟᱣ ᱠᱚᱦᱚᱸ ᱵᱟᱹᱞᱤᱧ ᱧᱟᱢ ᱞᱮᱫ ᱠᱚᱣᱟ᱾ ᱮᱱᱠᱷᱟᱱ ᱟᱹᱞᱤᱧ ᱮᱸᱜᱟ ᱦᱚᱸ ᱢᱮᱱᱮᱫᱼᱟ ᱞᱟᱝ ᱴᱟᱭᱟᱜ ᱴᱩᱭ ᱫᱚ ᱵᱟᱞᱟᱝ ᱥᱮᱱᱚᱜᱼᱟ, ᱚᱱᱟ ᱠᱷᱟᱹᱛᱤᱨ ᱵᱟᱹᱞᱤᱧ ᱥᱮᱱ ᱞᱮᱱᱟ᱾ ᱟᱫᱚ ᱱᱚᱰᱮ ᱵᱷᱤᱰᱤᱭᱳ ᱜᱮᱞᱤᱧ ᱵᱮᱱᱟᱣᱮᱫᱼᱟ ᱟᱹᱞᱤᱧ᱾ ᱮ ᱢᱚᱡᱟ ᱠᱟᱛᱷᱟ ᱪᱮᱫ ᱭᱳ, ᱤᱧ ᱵᱟᱵᱟᱭ ᱪᱟᱞᱟᱣ ᱞᱮᱱ ᱛᱟᱦᱮᱸᱫ ᱫᱚ ᱠᱷᱩᱴᱟᱹ? ᱮᱱᱟ ᱩᱱᱤ ᱫᱚ ᱯᱩᱭᱥᱟᱹ ᱥᱟᱢᱵᱟᱣ ᱮ ᱪᱟᱞᱟᱣ ᱟᱠᱟᱱᱟ᱾ ᱦᱟᱱᱟ ᱵᱮᱥ ᱢᱳᱵᱟᱭᱤᱞ ᱫᱚ ᱵᱟᱭ ᱤᱫᱤ ᱟᱠᱟᱫ ᱛᱟᱦᱮᱱᱟ, ᱨᱟᱹᱯᱩᱫ ᱢᱳᱵᱟᱭᱤᱞ ᱮ ᱤᱫᱤ ᱟᱠᱟᱫᱼᱟ᱾ ᱛᱟᱭᱚᱢ ᱫᱚ ᱟᱫᱚ? ᱟᱫᱚ ᱦᱟᱸᱰᱮ ᱧᱮᱞᱮᱫᱼᱟ, ᱢᱮᱱᱮᱫᱼᱟ, "ᱭᱟ, ᱵᱮᱥᱟᱜ ᱢᱟ ᱵᱟᱹᱧ ᱟᱹᱜᱩ ᱟᱠᱟᱫ, ᱨᱟᱹᱯᱩᱫᱟᱜ ᱤᱧ ᱟᱹᱜᱩ ᱟᱠᱟᱫ᱾" ᱚᱱᱠᱟ ᱢᱚᱡᱟ ᱠᱟᱛᱷᱟ ᱵᱟᱝ? ᱟᱫᱚᱭ ᱨᱚᱦᱮᱫ ᱤᱧ ᱠᱟᱱᱟ, ᱤᱧ ᱢᱮᱱᱮᱫᱼᱟ, "ᱤᱭᱟᱹ, ᱢᱟᱥᱮ, ᱪᱟᱞᱟᱣ ᱠᱟᱹᱱᱟᱹᱧ ᱠᱷᱩᱴᱟᱹ, ᱱᱚᱰᱮ ᱢᱤᱫ ᱴᱷᱮᱱᱮᱢ ᱫᱚᱦᱚ ᱟᱠᱟᱫᱼᱟ, ᱚᱱᱟ ᱨᱟᱹᱯᱩᱫᱟᱜ ᱜᱤᱧ ᱤᱫᱤ ᱟᱠᱟᱫ, ᱵᱮᱥᱟᱜ ᱢᱟ ᱵᱟᱹᱧ ᱤᱫᱤ ᱟᱠᱟᱫ᱾ ᱟᱹᱰᱤ ᱢᱚᱡᱽ ᱠᱟᱛᱷᱟ, ᱦᱚᱨᱚᱵᱚᱨᱚᱢ ᱥᱮᱱ ᱜᱚᱫᱚᱜᱼᱟ ᱥᱮ᱾ ᱴᱷᱤᱠᱟᱹ ᱦᱚᱸ ᱵᱟᱢ ᱴᱷᱤᱠᱟᱹᱭᱟ, ᱵᱮᱥᱟᱜ ᱤᱧ ᱤᱫᱤᱭᱮᱫᱼᱟ ᱥᱮ ᱵᱟᱹᱲᱤᱡᱟᱜ ᱤᱧ ᱤᱫᱤᱭᱮᱫᱼᱟ, ᱟᱫᱚ ᱚᱱᱟ ᱢᱟᱨᱟᱝ ᱤᱭᱟᱹ ᱠᱷᱟᱨᱟᱯ ᱢᱳᱵᱟᱭᱤᱞ ᱤᱫᱤ ᱜᱚᱫ ᱟᱠᱟᱫ ᱛᱮ ᱪᱟᱞᱟᱣ ᱜᱚᱫ ᱟᱠᱟᱱᱟᱭ ᱵᱟᱝ᱾ ᱟᱨᱦᱚᱸ ᱟᱢ ᱫᱚ ᱦᱟᱺᱰᱤ ᱛᱟᱥᱮ ᱯᱟᱹᱴᱭᱟᱹ ᱠᱚᱯᱨᱟ ᱚᱠᱟᱢ ᱤᱫᱤ ᱞᱮᱫ ᱛᱟᱦᱮᱸᱫ ᱟᱢ? ᱚᱱᱟ ᱫᱚ ᱤᱧ ᱫᱚ ᱦᱟᱱᱮ ᱥᱮᱫᱟᱭ ᱵᱷᱩᱵᱽᱱᱮᱥᱚᱨ ᱵᱟᱡᱟᱨ ᱞᱮ ᱠᱟᱹᱢᱤ ᱫᱚ᱾ ᱟᱫᱚ ᱤᱧ ᱦᱚᱸ ᱦᱚᱨᱚᱵᱚᱨᱚᱧ ᱥᱚᱡᱽ ᱜᱚᱫ ᱮᱱᱟ, ᱢᱟ ᱪᱟᱣᱞᱮ ᱟᱛᱟᱝ ᱵᱩᱨᱟᱹ ᱫᱚ ᱵᱟᱹᱧ ᱤᱫᱤ ᱞᱮᱫ ᱛᱮ, ᱦᱟᱱᱮ ᱦᱟᱺᱰᱤ ᱛᱟᱥᱮ ᱯᱟᱹᱴᱭᱟᱹᱧ ᱤᱫᱤ ᱞᱮᱫ᱾ ᱟᱫᱚ ᱱᱚᱝᱠᱟᱢ ᱚᱨ ᱚᱰᱚᱠ ᱜᱚᱫ ᱠᱮᱜᱼᱟ ᱵᱟᱝ, ᱢᱟ ᱯᱟᱥᱱᱟᱣ ᱮᱱᱟ ᱱᱤᱱᱟᱹᱜ ᱫᱚᱯᱚᱴ ᱛᱮ᱾ ᱦᱳᱭ, ᱦᱟᱸᱰᱮ ᱪᱟᱵᱟᱭᱮᱱᱟ ᱪᱟᱣᱞᱮ ᱥᱮ? ᱦᱳᱭ, ᱪᱟᱣᱞᱮ ᱠᱚ ᱦᱟᱸᱰᱮ ᱞᱤᱧ ᱢᱩᱞᱟᱹᱣ ᱵᱟᱲᱟ ᱠᱮᱫ ᱛᱮ ᱵᱩᱨᱟᱹᱧ ᱚᱨ ᱛᱩᱫ ᱞᱮᱫ ᱫᱚ, ᱢᱟᱱᱟ ᱦᱟᱺᱰᱤ ᱛᱟᱥᱮ ᱯᱟᱹᱴᱭᱟᱹ᱾ ᱟᱫᱚ ᱠᱚ ᱞᱟᱸᱫᱟ ᱟᱹᱫᱤᱧᱟ ᱩᱱᱠᱩ ᱫᱤᱠᱩ ᱠᱚ, ᱟᱨᱚ ᱟᱠᱚᱣᱟᱜ ᱵᱩᱨᱟᱹ ᱜᱮ ᱢᱤᱫᱴᱟᱝ ᱠᱚ ᱟᱹᱡᱟᱹᱲᱤ ᱟᱹᱫᱤᱧ ᱛᱮ ᱟᱫᱚ ᱚᱱᱟ ᱨᱤᱧ ᱟᱹᱜᱩ ᱠᱮᱫ᱾ ᱞᱤᱴᱟᱹ ᱞᱤᱴᱟᱹᱧ ᱦᱚᱦᱚᱭᱟ, ᱢᱚᱪᱟ ᱞᱟᱴᱟᱢ ᱞᱟᱴᱟᱢ, ᱞᱤᱴᱟᱹ ᱞᱤᱴᱟᱹᱧ ᱦᱚᱦᱚᱭᱟ, ᱢᱚᱪᱟ ᱞᱟᱴᱟᱢ ᱞᱟᱴᱟᱢ, ᱮ ᱞᱤᱴᱟᱹ ᱚᱠᱟᱭᱮᱱᱟᱢ, ᱜᱚᱴᱟ ᱞᱟᱴᱟᱧ ᱦᱚᱦᱚᱭᱟ, ᱨᱟᱴᱟ ᱯᱟᱴᱟ᱾ ᱟᱨ ᱱᱚᱣᱟ ᱪᱮᱫ ᱞᱮᱠᱟ ᱦᱩᱭ ᱟᱠᱟᱱᱟ, ᱩᱱᱤ ᱟᱭᱳ ᱛᱤᱠᱤᱱᱟᱜ? ᱵᱟᱝ, ᱱᱚᱣᱟ ᱫᱚ ᱟᱭᱳ ᱛᱤᱠᱤᱱ ᱢᱤᱫ ᱫᱤᱱ ᱠᱤᱱ ᱥᱮᱨᱮᱧᱮᱫ ᱛᱟᱦᱮᱸᱫ ᱥᱮ, ᱞᱤᱴᱟᱹ ᱞᱤᱴᱟᱹ ᱨᱟᱴᱟ ᱯᱟᱴᱟ᱾ ᱟᱫᱚ ᱠᱩᱞᱤ ᱵᱟᱲᱟ ᱠᱮᱫ ᱠᱤᱱᱟᱹᱧ, ᱩᱱᱠᱤᱱ ᱢᱟ ᱠᱤᱱ ᱢᱮᱱᱮᱫ, "ᱮᱱᱟᱧ ᱦᱤᱲᱤᱧ ᱟᱠᱟᱫᱼᱟ", ᱟᱫᱚ ᱚᱱᱟ ᱠᱷᱟᱹᱛᱤᱨ ᱛᱮ ᱤᱧ ᱱᱚᱝᱠᱟ ᱥᱟᱭᱨᱤᱧ ᱵᱮᱱᱟᱣ ᱟᱠᱟᱫᱼᱟ ᱱᱟᱦᱟᱜ, ᱦᱳᱭ ᱥᱮ᱾ ᱨᱟᱴᱟ ᱯᱟᱴᱟ ᱨᱮᱱᱟᱜ ᱞᱟᱹᱭ ᱢᱮ᱾ ᱦᱳᱭ, ᱪᱮᱫ ᱪᱚ ᱪᱤᱱᱛᱟᱹᱜ ᱠᱟᱱᱟᱭ, ᱵᱚᱦᱚᱜ ᱨᱮ ᱪᱟᱯᱚ ᱠᱟᱱᱟᱭ, ᱞᱩᱛᱩᱨ ᱵᱟᱵᱟᱫ ᱠᱤᱫᱤᱧᱟ, ᱩᱬᱜᱩᱫ ᱠᱚᱠᱚ ᱜᱮᱨᱤᱧ ᱠᱟᱱᱟ᱾ ᱩᱬᱜᱩᱫ ᱫᱚ ᱠᱚ ᱜᱮᱜᱮᱨᱟ ᱥᱮ ᱠᱚ ᱡᱟᱡᱟᱞᱟ? ᱜᱮᱜᱮᱨ ᱠᱷᱟᱱ ᱫᱚ ᱟᱫᱚ ᱡᱟᱡᱟᱞᱟ ᱠᱚ᱾ ᱢᱚᱪᱟ ᱵᱟᱹᱱᱩᱜ ᱢᱟᱱᱮ ᱢᱟ ᱡᱟᱡᱟᱞ ᱦᱚᱸ ᱵᱟᱠᱚ ᱡᱟᱡᱟᱞᱟ, ᱜᱮᱜᱮᱨ ᱦᱚᱸ ᱵᱟᱠᱚ, ᱪᱤᱠᱟᱹ ᱟᱠᱚ ᱟᱫᱚ ᱩᱱᱠᱩ ᱫᱚ? ᱵᱟᱵᱟ ᱨᱮ ᱦᱟᱹᱰᱤ ᱠᱚᱲᱟᱭ ᱯᱷᱳᱱ ᱠᱮᱜᱼᱟ, ᱟᱭᱳ ᱢᱮᱱᱮ, "ᱤᱬᱜᱩᱫᱟᱜ ᱫᱚ ᱪᱮᱫ ᱢᱚᱪᱟ ᱢᱮᱱᱟᱜ ᱟᱹᱱᱤᱡ, ᱜᱮᱜᱮᱨᱟ ᱠᱚ ᱫᱚ, ᱜᱮᱜᱮᱨᱮᱢ ᱞᱟᱹᱭᱮᱜᱼᱟ?" ᱟᱭᱳ ᱦᱚᱸ ᱛᱚᱵᱮ ᱵᱟᱰᱟᱭ ᱜᱮᱭᱟᱭ ᱵᱟ, ᱯᱷᱳᱱᱤ ᱠᱚᱫᱚ᱾ ᱟᱹᱰᱤ ᱠᱚᱲᱟ ᱠᱟᱢᱟᱞ, ᱥᱩᱯᱚᱨ, ᱟᱹᱰᱤ ᱠᱚᱲᱟᱭᱮᱢ ᱢᱮᱱ ᱠᱮᱜᱼᱟ᱾ ᱢᱟ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱫᱚᱦᱚᱭᱮᱜᱼᱟ, ᱟᱨ ᱫᱚᱦᱲᱟ ᱥᱟᱱᱟᱢ ᱠᱚᱜᱮ ᱡᱚᱦᱟᱨ᱾